ᱨᱟᱥᱟ ᱛᱮᱠᱚ ᱮᱢᱟ ᱞᱮᱭᱟ, ᱱᱚᱜᱼᱚᱭ ᱢᱤᱫᱴᱮᱱ, ᱱᱚᱜᱼᱚᱭ ᱢᱤᱫᱴᱮᱱ, ᱱᱚᱜᱼᱚᱭ ᱢᱤᱫᱴᱮᱱ᱾ ᱟᱨ ᱚᱱᱟ ᱛᱤᱱᱟᱹᱜ ᱮᱢᱟ ᱞᱮ ᱠᱟᱱᱟ? ᱥᱩᱠᱷᱟ ᱨᱟᱥᱟᱱ, ᱥᱩᱠᱷᱟ ᱨᱟᱥᱟᱱ, ᱞᱳᱠᱥᱚᱵᱷᱟ ᱟᱢ ᱪᱩᱱᱟᱣ 2024, ᱜᱤᱨᱤᱰᱤ ᱯᱩᱞᱤᱥ᱾ ᱚᱠᱟᱴᱟᱜ ᱠᱟᱱ ᱛᱟᱢᱟ? ᱱᱚᱣᱟᱴᱟᱜ ᱠᱟᱱ ᱛᱤᱧᱟ᱾ ᱟᱞᱚᱢ ᱟᱹᱛᱠᱤᱨ ᱛᱤᱧᱟ ᱟᱹᱛᱠᱤᱨ ᱫᱚ᱾ ᱧᱮᱞᱮ ᱯᱮ, ᱱᱩᱭ ᱦᱟᱸᱥᱫᱟ ᱠᱚᱲᱟᱭ ᱟᱹᱛᱠᱤᱨᱮᱫ ᱛᱤᱧᱟ᱾ ᱛᱤᱦᱤᱧ ᱫᱚ ᱟᱹᱰᱤ ᱟᱭᱢᱟ ᱫᱤᱱ ᱠᱚᱭᱚᱜ ᱦᱚᱨ ᱵᱟᱫ ᱱᱚᱣᱟ ᱜᱤᱨᱤᱰᱤ ᱨᱮ᱾ ᱟᱨ ᱱᱚᱣᱟ ᱛᱟᱦᱮᱸ ᱛᱟᱞᱮ ᱛᱮᱞᱮ ᱞᱟᱸᱜᱟ ᱪᱟᱵᱟᱭᱮᱱᱟ᱾ ᱱᱚᱣᱟ ᱯᱮ ᱵᱳᱛᱚᱞ ᱫᱟᱜ ᱠᱚ ᱮᱢᱟᱫ ᱞᱮᱭᱟ᱾ ᱟᱨ ᱱᱚᱜᱼᱚᱭ ᱠᱚ ᱮᱢᱟᱫ ᱞᱮᱭᱟ ORS, ᱢᱤᱫ ᱦᱚᱲ ᱜᱮ ᱯᱩᱱᱭᱟ ᱠᱟᱛᱮ᱾ ᱟᱨ ᱱᱚᱣᱟ ᱛᱤᱱᱟᱹᱜ ᱱᱚᱣᱟ ᱫᱚ? ᱯᱩᱱᱭᱟ ᱠᱟᱛᱮ ᱜᱩᱰ ᱰᱮ ᱱᱚᱣᱟ ᱵᱤᱥᱠᱤᱴ ᱠᱚ ᱮᱢᱟᱫ ᱞᱮᱭᱟ᱾ ᱤᱱᱟᱹ ᱠᱟᱛᱮ ᱱᱚᱜᱼᱚᱭ ᱥᱟᱹᱛᱩ ᱵᱚᱱ ᱧᱮᱞᱟ, ᱟᱹᱰᱤ ᱢᱚᱡᱽ ᱢᱚᱡᱽ ᱥᱟᱹᱛᱩ᱾ ᱱᱚᱣᱟ ᱫᱚ ᱜᱟᱛᱮ ᱠᱚ ᱡᱟᱦᱟᱸᱭ ᱯᱮ ᱦᱤᱡᱩᱜᱼᱟ, ᱡᱚᱢ ᱦᱚᱪᱚ ᱫᱟᱲᱮᱭᱟᱜᱼᱟ᱾ ᱧᱮᱞ ᱵᱟᱲᱟ ᱠᱟᱞᱮ᱾ ᱟᱨ ᱟᱯᱮ ᱫᱚ ᱫᱤᱫᱤ ᱜᱮ? ᱫᱤᱫᱤ ᱫᱚ ᱱᱩᱭ ᱫᱚ᱾ ᱜᱟᱛᱮ ᱠᱚ, ᱪᱮᱫ ᱞᱮᱠᱟ ᱦᱮᱱᱟᱜ ᱵᱟᱲᱟ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱫᱚ ᱟᱞᱮ ᱫᱚ ᱜᱤᱨᱤᱰᱤ ᱨᱮᱭᱟᱜ ᱜᱮ ᱜᱟᱸᱰᱮ ᱛᱷᱟᱱᱟ ᱥᱮᱫ ᱚᱱᱛᱮ ᱰᱤᱭᱩᱴᱤ ᱯᱟᱲᱟᱣ ᱠᱟᱱᱟ ᱤᱞᱮᱠᱥᱚᱱ, ᱟᱫᱚ ᱚᱸᱰᱮ ᱪᱟᱞᱟᱜ ᱦᱩᱭᱩᱜᱼᱟ᱾ ᱪᱮᱫ ᱞᱮᱠᱟ ᱜᱟᱹᱰᱤ ᱠᱚᱛᱮᱞᱮ ᱪᱟᱞᱟᱜᱼᱟ, ᱚᱱᱟ ᱧᱮᱞ ᱦᱚᱪᱚ ᱯᱮ ᱛᱟᱵᱚᱱᱟ᱾ ᱵᱞᱚᱜ ᱨᱮ ᱞᱟᱜᱟᱣ ᱜᱮ ᱛᱟᱦᱮᱱ ᱛᱟᱵᱚᱱ ᱯᱮ ᱵᱞᱚᱜ ᱨᱮ᱾ ᱪᱮᱫ ᱧᱟᱢ ᱠᱮᱫ ᱢᱮ ᱱᱤᱛᱚᱜ ᱢᱟ? ᱪᱚᱞᱚ, ᱥᱟᱹᱛᱩ ᱦᱟᱛᱟᱣ ᱚᱠᱟᱨᱮ ᱦᱟᱱᱮ ᱠᱚ? ᱟᱹᱰᱤ ᱵᱷᱤᱲ ᱞᱟᱜᱟᱣ ᱠᱟᱱᱟ, ᱱᱚᱜᱼᱚᱭ ᱧᱮᱞ ᱯᱮ᱾ ᱯᱩᱨᱟᱹ ᱵᱷᱤᱲ, ᱞᱟᱭᱤᱱ ᱞᱟᱜᱟᱣ ᱠᱟᱱ ᱛᱟᱞᱮᱭᱟ ᱯᱩᱨᱟᱹ ᱱᱚᱣᱟ ᱠᱚᱨᱮ᱾ ᱚᱠᱚᱭ ᱪᱮᱫ ᱞᱟᱜᱟᱣ ᱠᱟᱱᱟ? ᱴᱷᱤᱠ ᱜᱮ ᱧᱮᱞᱚᱜ ᱠᱟᱱᱟ ᱠᱚᱲᱟ᱾ ᱱᱚᱜᱼᱚᱭ ᱥᱟᱹᱛᱩ ᱡᱚᱢ ᱧᱩ ᱛᱮ ᱪᱮᱦᱨᱟ ᱠᱚ ᱧᱮᱞ ᱯᱮ ᱪᱮᱫ ᱞᱮᱠᱟ᱾ ᱯᱷᱩᱞᱟᱹᱣ ᱪᱟᱵᱟᱭᱮᱱ ᱛᱮ ᱧᱮᱞ ᱛᱟᱭ ᱯᱮ ᱪᱮᱦᱨᱟ᱾ ᱟᱨ ᱱᱟᱛᱮᱱ ᱠᱚ ᱠᱚᱲᱟ ᱦᱚᱸ ᱱᱩᱠᱩ ᱧᱮᱞ ᱠᱚ ᱥᱟᱹᱛᱩ ᱦᱟᱛᱟᱣ ᱞᱟᱹᱜᱤᱫ ᱞᱟᱭᱤᱱ ᱯᱩᱨᱟᱹ ᱠᱚ ᱞᱟᱜᱟᱣ ᱠᱟᱱᱟ ᱦᱟᱱᱛᱮ ᱦᱚᱸ᱾ ᱵᱷᱤᱰᱤᱭᱳ ᱠᱟᱱᱟ ᱦᱳᱭ᱾ ᱯᱩᱨᱟᱹ ᱠᱚ ᱞᱟᱜᱟᱣ ᱠᱟᱱᱟ᱾ ᱦᱟᱱᱮ ᱪᱚ ᱯᱩᱨᱟᱹ ᱢᱤᱫ ᱜᱟᱹᱰᱤ ᱦᱮᱡ ᱟᱠᱟᱱ ᱛᱟᱞᱮᱭᱟ᱾ ᱟᱛᱟᱝ ᱵᱟᱲᱟ ᱞᱟᱹᱜᱤᱫ ᱞᱮ ᱥᱟᱹᱛᱩ ᱠᱚ᱾ ᱛᱟᱦᱮᱸ ᱠᱟᱱ ᱛᱟᱦᱮᱸ ᱞᱮ ᱱᱚᱣᱟ ᱤᱭᱟᱹ ᱨᱮᱜᱮ᱾ ᱟᱞᱮ ᱨᱮᱱ ᱢᱤᱫᱴᱮᱱ ᱢᱟᱢᱩ ᱢᱮᱱᱟᱭᱟ᱾ ᱦᱮᱸ᱾ ᱩᱱᱤ ᱫᱚ ᱥᱮᱛᱟᱜ 10 ᱵᱟᱡᱮ ᱠᱷᱚᱱ ᱚᱱᱟ ᱥᱟᱹᱛᱩ ᱞᱟᱹᱜᱤᱫ ᱫᱩᱲᱩᱵ ᱠᱟᱱᱟ ᱵᱟᱨᱭᱟ᱾ ᱱᱩᱭᱮ ᱢᱮᱱᱫᱟ ᱱᱩᱠᱩ ᱨᱮᱱ ᱢᱟᱢᱟ ᱢᱤᱫᱴᱮᱡ ᱦᱮᱱᱟᱭᱟ, ᱟᱫᱚ ᱥᱮᱛᱟᱜ ᱠᱚ ᱫᱩᱲᱩᱵ ᱠᱟᱱ ᱛᱟᱦᱮᱱᱟ ᱚᱱᱟ ᱥᱟᱹᱛᱩ ᱞᱟᱹᱜᱤᱫ᱾ ᱥᱮᱛᱟᱜ 10 ᱵᱟᱡᱮ ᱠᱷᱚᱱ ᱥᱟᱹᱛᱩ ᱠᱮ ᱤᱱᱛᱮᱡᱟᱨ ᱢᱮ ᱵᱮᱴᱷᱟ ᱦᱩᱣᱟ ᱛᱷᱟ ᱱᱤᱪᱮ ᱢᱮ᱾ ᱱᱤᱪᱮ᱾ ᱢᱮᱱᱠᱷᱟᱱ ᱥᱟᱹᱛᱩ ᱱᱤᱛ ᱩᱛᱟᱹᱨ ᱦᱮᱡ ᱟᱠᱟᱱᱟ᱾ ᱥᱟᱹᱛᱩ ᱱᱟ ᱱᱟᱛᱮ ᱵᱚᱱ ᱧᱮᱞ, ᱱᱤᱛᱚᱜ ᱵᱚᱱ ᱧᱮᱞ, ᱱᱚᱰᱮ ᱦᱮᱡ ᱟᱠᱟᱱᱟ ᱢᱤᱫ ᱜᱟᱹᱰᱤ᱾ ᱞᱟᱭᱤᱱ ᱨᱮᱜᱮ ᱢᱮᱱᱟᱭᱟ᱾ ᱟᱪᱪᱷᱟ, ᱞᱮ ᱟᱛᱟᱝ ᱵᱟᱲᱟ ᱞᱟᱹᱜᱤᱫ ᱱᱤᱛ ᱫᱚ ᱥᱟᱹᱛᱩ᱾ ᱱᱩᱭ ᱫᱟᱹᱲᱦᱤ ᱠᱟᱱᱟ, ᱚᱱᱟᱨᱮ ᱜᱷᱮᱸᱴ ᱥᱮ ᱪᱤᱠᱟᱹᱭᱟ ᱱᱟᱦᱟᱜ ᱱᱩᱭ ᱦᱚᱸ? ᱦᱮᱸ, ᱜᱷᱮᱸᱴ ᱞᱟᱹᱜᱤᱫ᱾ ᱚᱱᱟᱨᱮ ᱜᱷᱮᱸᱴ ᱞᱟᱹᱜᱤᱫ? ᱦᱮᱸ, ᱟᱨ ᱱᱩᱭ ᱫᱚ ᱱᱚᱣᱟ ᱨᱮ ᱜᱷᱮᱸᱴ ᱛᱟᱢᱟ ᱞᱟᱹᱜᱤᱫ, ᱚᱱᱟᱛᱮ ᱱᱚᱰᱮ ᱟᱹᱜᱩ ᱠᱟᱫᱟ᱾ ᱥᱟᱹᱛᱩ ᱵᱚᱞᱮ ᱚᱱᱟ ᱤᱫᱤ ᱠᱟᱛᱮ ᱪᱤᱠᱟᱹᱭᱟ ᱥᱟᱹᱛᱩ? ᱚᱱᱟ ᱥᱟᱹᱛᱩ ᱪᱤᱠᱟᱹᱭ ᱞᱟᱹᱜᱤᱫ ᱤᱫᱤᱭᱮᱫᱟ ᱵᱚᱞᱮ ᱱᱚᱣᱟ? ᱥᱟᱹᱛᱩ ᱧᱮᱞ ᱢᱮ ᱪᱮᱫ ᱞᱮᱠᱟᱱ ᱥᱟᱹᱛᱩ ᱠᱟᱱᱟ, ᱵᱟᱠᱷᱟᱡ ᱫᱚ ᱢᱮᱱᱟ ᱠᱷᱩᱠᱩ ᱞᱟᱝ ᱟᱹᱥᱩᱞ ᱟᱠᱟᱫ ᱠᱚᱣᱟ᱾ ᱚᱱᱟ ᱫᱚ ᱨᱮᱸᱜᱮᱡ ᱚᱠᱛᱚ ᱨᱮ ᱡᱚᱢ ᱞᱮ ᱡᱚᱢᱟ, ᱛᱮᱦᱮᱧ ᱠᱤ ᱫᱟᱠᱟ ᱩᱛᱩ ᱠᱚ ᱚᱱᱠᱟᱱ ᱚᱱᱠᱟ ᱰᱤᱭᱩᱴᱤ ᱞᱮ ᱪᱟᱞᱟᱜ ᱡᱟᱭᱜᱟ ᱛᱮ ᱥᱟᱹᱛᱩ ᱵᱟᱝ ᱧᱟᱢᱚᱜᱼᱟ, ᱚᱸᱰᱮ ᱠᱷᱚᱱᱟᱜ ᱥᱤᱯᱤ ᱠᱟᱛᱮ ᱫᱤᱭᱟᱹ ᱠᱟᱛᱮ ᱞᱮ ᱧᱩᱭᱟ᱾ ᱵᱷᱤᱲ ᱦᱚᱲ ᱜᱮ ᱢᱮᱱᱟᱜ ᱵᱚᱱᱟ, ᱢᱟᱥᱮ ᱧᱮᱞ ᱠᱚᱢ ᱦᱟᱸᱜ᱾ ᱱᱩᱭ ᱫᱚ ᱟᱹᱜᱩ ᱵᱚᱱᱟᱭᱟ ᱱᱚᱣᱟ᱾ ᱦᱚᱲ ᱢᱮᱱᱟᱜ ᱠᱚᱣᱟ ᱩᱱᱠᱩ᱾ ᱛᱤᱱᱟᱹᱜ ᱜᱷᱟᱹᱲᱤᱡ ᱮᱢᱚᱜ ᱨᱮᱜᱮ हो गया? अच्छा। हम लोग फास्ट सर्विस वाला आदमी है। ᱯᱷᱟᱥᱴ᱾ ᱢᱟᱱᱮ ᱱᱚᱜᱼᱚᱭ ᱢᱤᱫᱴᱮᱱ, ᱱᱚᱜᱼᱚᱭ ᱢᱤᱫᱴᱮᱱ, ᱱᱚᱜᱼᱚᱭ ᱢᱤᱫᱴᱮᱱ᱾ ᱟᱨ ᱱᱚᱣᱟ ᱛᱤᱱᱟᱹᱜ ᱚᱞ ᱠᱟᱱᱟ? सूखा राशन, सूखा राशन, लोकसभा आम चुनाव 2024, ᱜᱤᱨᱤᱰᱤ ᱯᱩᱞᱤᱥ᱾ ᱚᱠᱟᱴᱟᱜ ᱠᱟᱱ ᱛᱟᱢᱟ? ᱱᱚᱣᱟᱴᱟᱜ ᱠᱟᱱ ᱛᱤᱧᱟ᱾ ᱟᱞᱚᱢ ᱟᱹᱛᱠᱤᱨ ᱛᱤᱧᱟ ᱟᱹᱛᱠᱤᱨ ᱫᱚ᱾ ᱧᱮᱞᱮ ᱯᱮ, ᱱᱩᱭ ᱦᱟᱸᱥᱫᱟ ᱠᱚᱲᱟᱭ ᱟᱹᱛᱠᱤᱨᱮᱫ ᱛᱤᱧᱟ᱾ ᱠᱤᱱ ᱢᱚᱰᱟᱭᱮᱫ ᱛᱟᱹᱠᱤᱱᱟ ᱟᱹᱠᱤᱱᱟᱜ ᱡᱷᱚᱞᱟ ᱱᱩᱠᱤᱱ ᱛᱚᱨᱟ᱾ ᱤᱱᱟᱹ ᱠᱟᱛᱮ ᱚᱠᱟ ᱥᱮᱫ ᱰᱤᱭᱩᱴᱤ ᱠᱚ ᱪᱮᱫ ᱠᱚ ᱦᱩᱭᱩᱜᱼᱟ, ᱚᱱᱛᱮ ᱞᱮ ᱢᱚᱰᱟᱜᱼᱟ᱾ ᱢᱟ ᱛᱚ ᱤᱫᱤ ᱛᱟᱢ ᱦᱚᱸ᱾ ᱴᱷᱤᱠ᱾ ᱱᱚᱣᱟ ᱵᱷᱚᱨᱟ ᱠᱚᱞᱮ ᱥᱟᱢᱴᱟᱣ ᱫᱟ, ᱟᱨ ᱞᱮ ᱢᱚᱰᱟᱜᱼᱟ᱾ ᱛᱮᱦᱮᱧ ᱫᱚ ᱟᱹᱰᱤ ᱟᱭᱢᱟ ᱫᱤᱱ ᱠᱚᱭᱚᱜ ᱦᱚᱨ ᱵᱟᱫ ᱱᱚᱣᱟ ᱜᱤᱨᱤᱰᱤ ᱨᱮ᱾ ᱟᱨ ᱱᱚᱣᱟ ᱛᱟᱦᱮᱸ ᱛᱟᱞᱮ ᱛᱮᱞᱮ ᱞᱟᱸᱜᱟ ᱪᱟᱵᱟᱭᱮᱱᱟ᱾ ᱱᱚᱣᱟ ᱯᱮ ᱵᱳᱛᱚᱞ ᱫᱟᱜ ᱠᱚ ᱮᱢᱟᱫ ᱞᱮᱭᱟ᱾ ᱟᱨ ᱱᱚᱜᱼᱚᱭ ᱠᱚ ᱮᱢᱟᱫ ᱞᱮᱭᱟ ORS, ᱢᱤᱫ ᱦᱚᱲ ᱜᱮ ᱯᱩᱱᱭᱟ ᱠᱟᱛᱮ᱾ ᱟᱨ ᱱᱚᱣᱟ ᱛᱤᱱᱟᱹᱜ ᱱᱚᱣᱟ ᱫᱚ? ᱯᱩᱱᱭᱟ ᱠᱟᱛᱮ ᱜᱩᱰ ᱰᱮ ᱱᱚᱣᱟ ᱵᱤᱥᱠᱤᱴ ᱠᱚ ᱮᱢᱟᱫ ᱞᱮᱭᱟ᱾ ᱤᱱᱟᱹ ᱠᱟᱛᱮ ᱱᱚᱜᱼᱚᱭ ᱥᱟᱹᱛᱩ ᱵᱚᱱ ᱧᱮᱞᱟ, ᱟᱹᱰᱤ ᱢᱚᱡᱽ ᱢᱚᱡᱽ ᱥᱟᱹᱛᱩ᱾ ᱱᱚᱣᱟ ᱫᱚ ᱜᱟᱛᱮ ᱠᱚ ᱡᱟᱦᱟᱸᱭ ᱯᱮ ᱦᱤᱡᱩᱜᱼᱟ, ᱡᱚᱢ ᱦᱚᱪᱚ ᱫᱟᱲᱮᱭᱟᱯᱮᱭᱟᱞᱮ᱾ ᱟᱨ ᱱᱚᱜᱼᱚᱭ 2, 3, 4, 5, 6, ᱱᱚᱣᱟ ᱵᱟᱨ ᱦᱚᱲᱟᱜ ᱦᱩᱭᱱᱟ ᱵᱟᱝ? ᱦᱮᱸ, ᱟᱨ ᱱᱚᱜᱼᱚᱭ ᱜᱟᱛᱮ ᱠᱚ ᱧᱮᱞ ᱯᱮ, ᱱᱚᱜᱼᱚᱭ ᱱᱚᱣᱟ ᱫᱚ ᱜᱞᱩᱠᱚᱱ ᱰᱤ ᱱᱚᱜᱼᱚᱭ᱾ ᱟᱫᱚ ᱱᱚᱣᱟ ᱫᱚ ᱢᱤᱫ ᱦᱚᱲᱟᱜ ᱦᱩᱭᱱᱟ᱾ ᱱᱚᱣᱟ ᱠᱚᱫᱚ ᱡᱟᱦᱟᱸ ᱠᱚᱞᱮ ᱰᱤᱭᱩᱴᱤᱭᱟ, ᱫᱟᱠᱟ ᱩᱛᱩ ᱠᱚ ᱵᱟᱝ ᱧᱟᱢᱚᱜ, ᱱᱚᱣᱟ ᱠᱚ ᱡᱚᱢ ᱠᱟᱛᱮ ᱧᱩ ᱠᱟᱛᱮ ᱞᱮ ᱛᱟᱦᱮᱱ ᱛᱟᱵᱚᱱᱟ᱾ ᱟᱯᱮ ᱫᱚ ᱚᱲᱟᱜ ᱨᱮ ᱨᱟᱹᱥᱠᱟᱹ ᱜᱮᱯᱮ ᱛᱟᱦᱮᱱ ᱠᱟᱱᱟ᱾ ᱟᱨ ᱟᱞᱮᱭᱟᱜ ᱫᱚ ᱱᱚᱜᱼᱚ ᱱᱚᱝᱠᱟ ᱠᱚᱥᱴᱚ ᱥᱤᱯᱟᱹᱦᱤ ᱠᱚᱲᱟᱣᱟᱜ ᱫᱚ᱾ ᱤᱱᱟᱹ ᱠᱟᱛᱮ ᱟᱨᱦᱚᱸ ᱞᱟᱦᱟ ᱥᱮᱫ ᱛᱤᱱᱟᱹᱜ ᱠᱚ ᱪᱮᱫ ᱠᱚ ᱟᱹᱜᱩᱭᱮᱫ ᱛᱟᱵᱚᱱᱟ, ᱚᱱᱟ ᱠᱚ ᱟᱨᱦᱚᱸᱧ ᱧᱮᱞ ᱦᱚᱪᱚ ᱵᱚᱱᱟ᱾ ᱱᱩᱭ ᱫᱚ ᱱᱚᱜᱼᱚᱭ ᱜᱷᱮᱸᱴ ᱡᱟᱣᱨᱟᱭᱮᱫ ᱠᱟᱱ ᱛᱟᱞᱮᱭᱟ᱾ ᱱᱩᱭ ᱫᱚ ᱫᱩᱲᱩᱵ ᱟᱠᱟᱱᱟ, ᱢᱮᱱᱫᱟ, "ᱢᱟ ᱜᱷᱮᱸᱴ ᱯᱮ, ᱪᱤᱠᱟᱹᱭ ᱯᱮ, ᱵᱚᱨᱟ ᱠᱚ ᱱᱚᱜᱼᱚ ᱱᱚᱣᱟ ᱠᱚᱨᱮ ᱛᱤᱱᱟᱹᱜ ᱛᱟᱥᱟᱲ ᱵᱟᱡᱟᱲ ᱯᱮ ᱧᱮᱞᱮᱫ ᱠᱟᱱ ᱛᱟᱞᱮᱭᱟ, ᱡᱚᱛᱚ ᱱᱚᱣᱟ ᱠᱚᱨᱮ ᱞᱮ ᱥᱟᱢᱴᱟᱣᱟ ᱱᱤᱛᱚᱜ ᱫᱚ᱾" ᱟᱨ ᱦᱚᱸ ᱞᱟᱦᱟ ᱥᱮᱫ ᱧᱮᱞ ᱦᱚᱪᱚ ᱵᱚᱱᱟ᱾ ᱱᱩᱠᱩ, ᱱᱩᱭ ᱢᱤᱫᱴᱮᱱ ᱦᱟᱸᱥᱫᱟᱜ ᱠᱚᱲᱟ᱾ ᱟᱫᱚ ᱱᱤᱛᱚᱜ ᱫᱚ ᱥᱟᱹᱛᱩ ᱠᱚᱞᱮ ᱟᱛᱟᱝ ᱵᱟᱲᱟ ᱠᱮᱫᱟ ᱟᱨ ᱜᱟᱹᱰᱤ ᱠᱚ ᱱᱚᱜᱼᱚ ᱱᱚᱛᱮ ᱨᱮ ᱞᱟᱜᱟᱣ ᱵᱟᱲᱟ ᱟᱠᱟᱱ ᱛᱟᱞᱮᱭᱟ ᱱᱚᱜᱼᱚᱭ ᱠᱚ᱾ ᱟᱫᱚ ᱞᱮ ᱪᱟᱞᱟᱜᱼᱟ ᱱᱟᱦᱟᱜ᱾ ᱵᱩᱛᱷ ᱨᱮᱞᱮ ᱪᱟᱞᱟᱜᱼᱟ ᱱᱤᱛᱚᱜ ᱫᱚ᱾ ᱟᱫᱚ ᱚᱠᱟ ᱠᱚ ᱵᱩᱛᱷ ᱞᱮ ᱪᱟᱞᱟᱜᱼᱟ, ᱚᱱᱛᱮ ᱦᱚᱸᱞᱮ ᱧᱮᱞ ᱦᱚᱪᱚ ᱯᱮᱭᱟ᱾ ᱢᱚᱴᱨᱟ ᱠᱚ ᱡᱚᱛᱚ ᱞᱮ ᱜᱷᱮᱸᱴ ᱴᱷᱤᱠ ᱠᱮᱫᱟ᱾ ᱟᱢ ᱜᱷᱮᱸᱴ ᱠᱮᱫᱟ ᱢᱚᱴᱨᱟ ᱥᱮ ᱵᱟᱝ? ᱟᱢ ᱜᱷᱮᱸᱴ ᱠᱮᱫᱟ? ᱛᱷᱟᱱᱟ ᱫᱚ ᱚᱠᱟ ᱥᱮᱫ ᱢᱮᱱᱟᱜᱼᱟ? ᱛᱷᱟᱱᱟ? ᱦᱮᱸ, ᱟᱫᱚ ᱛᱷᱟᱱᱟ ᱠᱚᱜᱮ ᱚᱠᱟ ᱥᱮᱫ ᱞᱮ ᱪᱟᱞᱟᱜᱼᱟ, ᱚᱱᱟ ᱪᱟᱞᱟᱣ ᱠᱟᱛᱮ ᱛᱷᱟᱱᱟ ᱠᱚᱞᱮ ᱧᱮᱞ ᱦᱚᱪᱚ ᱯᱮᱭᱟ ᱱᱟᱦᱟᱜ᱾ ᱱᱩᱭ ᱱᱚᱛᱮ ᱧᱚᱜ ᱥᱩᱨ ᱨᱤᱱᱤᱡ ᱠᱟᱱᱟᱭ, ᱩᱱᱤ ᱫᱚ ᱧᱮᱞ ᱵᱟᱲᱟ ᱠᱟᱫᱟ ᱧᱮᱞ ᱫᱚ᱾ ᱦᱮᱸ, ᱠᱷᱩᱵ ᱫᱚ ᱩᱱᱟᱹᱜ ᱟᱱᱟ ᱜᱚᱱᱟ ᱫᱚ ᱛᱟᱦᱮᱸ ᱠᱟᱱ ᱜᱮᱭᱟ, ᱠᱷᱩᱵ ᱫᱚ ᱩᱱᱟᱹᱜ ᱵᱟᱹᱱᱩᱜᱼᱟ, ᱢᱚᱴᱟᱢᱩᱴᱤ ᱨᱮᱱᱟᱜ ᱧᱮᱞ ᱫᱟᱲᱮ, ᱵᱟᱲᱟᱭ ᱫᱟᱲᱮᱭᱟᱜᱼᱟ᱾ ᱟᱪᱪᱷᱟ, ᱱᱩᱭ ᱫᱚ ᱟᱱᱟ ᱜᱚᱱᱟ ᱩᱱᱟᱹᱜ ᱵᱟᱹᱱᱩᱜᱼᱟ, ᱱᱚᱛᱮ ᱦᱮᱡ ᱵᱟᱲᱟ ᱛᱮ ᱧᱮᱞ ᱵᱟᱲᱟ ᱠᱟᱫᱟ᱾ ᱟᱪᱪᱷᱟ, ᱴᱷᱤᱠ ᱜᱮᱭᱟ, ᱥᱩᱨ ᱧᱚᱜ ᱪᱟᱞᱟᱣ ᱠᱟᱛᱮ ᱟᱞᱮ ᱧᱮᱞ ᱦᱚᱪᱚ ᱯᱮᱭᱟ ᱜᱟᱹᱰᱤ ᱠᱚᱨᱮ ᱪᱮᱫ ᱞᱮᱠᱟ ᱞᱮ ᱫᱮᱡᱚᱜ, ᱢᱚᱴᱟ ᱠᱚᱞᱮ ᱞᱟᱫᱮᱭᱟ, ᱞᱟᱜᱟᱣ ᱴᱷᱤᱠ ᱠᱟᱱᱟᱞᱮ, ᱡᱚᱛᱚ ᱦᱚᱲ ᱛᱮ ᱟᱹᱜᱩ ᱴᱷᱤᱠ ᱠᱟᱜ ᱛᱟᱞᱮᱭᱟ ᱦᱟᱱᱛᱮ ᱦᱚᱸ᱾ ᱡᱚᱛᱚ ᱠᱚ ᱡᱚᱦᱟᱨ ᱜᱮ᱾ ᱟᱫᱚᱢ ᱦᱚᱲ ᱫᱚ ᱱᱚᱣᱟ ᱠᱚᱨᱮ, ᱟᱭᱢᱟ ᱦᱚᱲ, ᱟᱞᱮ ᱫᱚ ᱱᱚᱣᱟ ᱜᱟᱹᱰᱤ ᱞᱮ ᱫᱮᱡ ᱮᱱᱟ᱾ ᱱᱚᱜᱼᱚ ᱱᱚᱝᱠᱟ ᱜᱟᱹᱰᱤ ᱞᱮ ᱫᱮᱡ ᱮᱱ ᱛᱟᱵᱚᱱᱟ ᱱᱚᱣᱟ ᱠᱚᱨᱮ᱾ ᱦᱮᱸ, ᱱᱚᱛᱮ ᱛᱟᱭᱚᱢ ᱥᱮᱫ ᱦᱚᱸ ᱱᱩᱠᱩ ᱱᱚᱣᱟ ᱠᱚᱨᱮ ᱫᱮᱡ ᱵᱟᱲᱟ ᱛᱟᱵᱚᱱ ᱱᱩᱠᱩ ᱠᱚ᱾ ᱢᱚᱸᱰᱷᱟᱜ ᱠᱟᱱᱟᱞᱮ, ᱜᱟᱸᱰᱮ ᱛᱷᱟᱱᱟ ᱞᱮ ᱢᱚᱸᱰᱷᱟᱣ ᱠᱟᱱᱟ᱾ ᱟᱨᱚ ᱠᱟᱹᱢ ᱟᱫᱚᱢ ᱠᱚᱫᱚ ᱵᱟᱠᱚ ᱫᱮᱡ ᱠᱟᱱ ᱛᱟᱞᱮᱭᱟ, ᱦᱟᱱᱠᱩ ᱦᱟᱱᱟ ᱠᱚᱨᱮ ᱢᱮᱱᱟᱜ ᱠᱚᱜᱮᱭᱟ, ᱟᱫᱚᱢ ᱜᱟᱹᱰᱤ ᱫᱚ ᱦᱟᱱᱟ ᱠᱚᱨᱮ ᱞᱮ ᱵᱟᱹᱜᱤ ᱦᱟᱛᱟᱲᱟᱜ ᱠᱟᱱᱟ, ᱠᱚᱨᱮ ᱫᱮᱡᱚᱜ ᱠᱟᱛᱮ ᱠᱚ ᱪᱟᱞᱟᱜᱼᱟ ᱱᱟᱦᱟᱜ᱾ ᱱᱚᱛᱮ ᱞᱮ ᱢᱚᱸᱰᱷᱟᱭᱮᱱ ᱛᱟᱵᱚᱱᱟ ᱱᱟᱛᱮ, ᱱᱤᱛᱚᱜ ᱫᱚ ᱱᱚᱛᱮ ᱪᱟᱞᱟᱜ ᱠᱟᱱᱟᱞᱮ ᱱᱤᱛᱚᱜ ᱫᱚ ᱜᱟᱸᱰᱮ ᱛᱷᱟᱱᱟ ᱥᱮᱫ᱾ ᱛᱟᱦᱮᱱ ᱠᱟᱱ ᱛᱟᱦᱮᱸᱫ, ᱚᱸᱰᱮ ᱠᱷᱚᱱ ᱫᱚ ᱱᱚᱜᱼᱚᱭ ᱢᱮᱱ ᱨᱳᱰ ᱞᱮ ᱛᱤᱭᱳᱜ ᱠᱮᱫ ᱛᱟᱵᱚᱱᱟ᱾ ᱱᱚᱜᱼᱚᱭ ᱱᱚᱰᱮ ᱢᱚᱦᱮᱥᱢᱩᱸᱰᱟᱹ ᱮᱨᱤᱭᱟ ᱨᱮ ᱱᱚᱰᱮ ᱫᱚᱵᱚᱱ ᱛᱤᱭᱳᱜ᱾ ᱢᱟ ᱦᱳᱭ, ᱵᱷᱤᱛᱨᱤ ᱵᱚᱱ ᱵᱚᱞᱚᱭᱮᱱᱟ ᱦᱳᱭ ᱱᱤᱛᱚᱜ ᱫᱚ᱾ ᱦᱮᱸ᱾ ᱵᱟ, ᱱᱚᱣᱟᱴᱟᱜ ᱫᱚ ᱪᱮᱛᱟᱱ ᱛᱮ ᱯᱟᱨᱚᱢᱱᱟ᱾ ᱵᱟᱡᱟᱨ ᱵᱚᱱ ᱯᱟᱨᱚᱢᱚᱜᱼᱟ, ᱢᱚᱦᱮᱥᱢᱩᱸᱰᱟᱹ ᱵᱟᱡᱟᱨ᱾ ᱦᱮᱸ, ᱪᱷᱳᱴᱟ ᱢᱳᱴᱟ ᱵᱟᱡᱟᱨ, ᱞᱟᱹᱴᱩ ᱵᱟᱡᱟᱨ᱾ ᱱᱚᱣᱟ ᱜᱤᱨᱤᱰᱤ ᱨᱮᱭᱟᱜ ᱱᱚᱣᱟ ᱫᱚ ᱛᱟᱞᱟᱴᱟᱬ ᱟᱛᱳ ᱠᱚ ᱢᱮᱛᱟᱜ ᱠᱟᱱ, ᱱᱚᱰᱮ ᱵᱷᱳᱴ ᱰᱤᱭᱩᱴᱤ ᱞᱮ ᱦᱮᱡ ᱟᱠᱟᱱ ᱛᱟᱵᱚᱱᱟ᱾ ᱱᱚᱜᱼᱚ ᱱᱟ ᱥᱠᱩᱞ ᱟᱨ ᱱᱚᱣᱟ ᱵᱚᱱ ᱧᱮᱞᱮᱫ ᱠᱟᱱ ᱱᱚᱰᱮ ᱢᱤᱫ ᱵᱟᱨ ᱦᱚᱲ ᱠᱚ ᱦᱮᱡ ᱟᱠᱟᱱᱟ, ᱩᱱᱠᱩ ᱧᱮᱞ ᱦᱚᱪᱚ ᱵᱚᱱᱟ ᱱᱟᱛᱮ᱾ ᱠᱚ ᱞᱟᱭᱤᱱ ᱵᱟᱲᱟ ᱟᱠᱟᱱᱟ ᱱᱩᱠᱩ ᱱᱚᱛᱮ᱾ ᱟᱹᱰᱤ ᱠᱚᱥᱴᱚ ᱥᱟᱹᱛᱩ ᱡᱚᱢ ᱠᱟᱛᱮ ᱛᱟᱦᱮᱸ ᱵᱟᱲᱟ ᱦᱩᱭᱩᱜ ᱠᱟᱱᱟ᱾ ᱚᱱᱟ ᱚᱲᱟᱜ ᱨᱮᱜᱮ ᱜᱤᱛᱤᱡ ᱵᱟᱲᱟᱭᱮᱱᱟ, ᱚᱱᱟ ᱠᱚ ᱟᱴᱮᱫ ᱛᱮ᱾ ᱚᱠᱟ ᱱᱚᱣᱟ ᱪᱮᱫ ᱟᱛᱳ ᱢᱮᱛᱟᱜᱼᱟ ᱱᱚᱣᱟ ᱫᱚ? ᱟᱞᱚᱭ ᱨᱮᱱ᱾ ᱟᱫᱚ ᱱᱩᱠᱩ ᱫᱚ ᱚᱸᱰᱮ ᱵᱷᱳᱴ ᱴᱷᱮᱡ ᱰᱤᱭᱩᱴᱤ ᱠᱚ ᱮᱢ ᱠᱟᱜ ᱠᱚᱣᱟ᱾ ᱱᱩᱠᱩ ᱠᱟᱹᱴᱤᱡ ᱠᱟᱹᱴᱤᱡ ᱜᱤᱫᱽᱨᱟᱹ ᱥᱟᱛᱣᱟ ᱠᱞᱟᱥ ᱨᱮᱠᱚ ᱯᱟᱲᱦᱟᱜ ᱠᱟᱱᱟ᱾ ᱵᱟᱲᱟ ᱟᱠᱟᱫᱟ ᱱᱚᱣᱟ ᱠᱚᱨᱮ᱾ ᱱᱩᱠᱩ ᱯᱮᱲᱟ ᱦᱚᱲ ᱠᱚᱠᱚ ᱮᱢ ᱵᱟᱲᱟ ᱟᱹᱫᱤᱧᱟ ᱱᱚᱣᱟ ᱠᱚᱨᱮ᱾ ᱧᱮᱞ ᱵᱟᱲᱟ ᱠᱟᱞᱮ᱾ ᱟᱨ ᱟᱯᱮ ᱫᱚ ᱫᱤᱫᱤ ᱜᱮ? ᱫᱤᱫᱤ ᱫᱚ ᱱᱩᱭ ᱫᱚ ᱜᱚᱜᱚ? ᱦᱮᱸ, ᱞᱟᱹᱴᱩ ᱜᱚ ᱱᱩᱭ ᱫᱚ᱾ ᱟᱢ ᱞᱟᱹᱴᱩ ᱜᱚ ᱜᱮ? ᱚ᱾ ᱦᱮᱸ, ᱟᱨ ᱱᱩᱠᱩ ᱫᱤᱫᱤ ᱛᱟᱠᱚ, ᱱᱩᱠᱩ ᱫᱚ ᱟᱪᱪᱷᱟ ᱵᱤᱴᱤ ᱛᱟᱠᱚ᱾ ᱦᱮᱸ, ᱱᱚᱣᱟ ᱛᱟᱨᱟᱴᱟᱬ ᱛᱷᱟᱱᱟ ᱨᱮ ᱱᱚᱣᱟ ᱪᱮᱫ ᱟᱹᱛᱩ? ᱞᱟᱞᱵᱤᱛᱤ ᱟᱹᱛᱩ ᱨᱮ ᱯᱮᱲᱟ ᱦᱚᱲᱤᱧ ᱧᱟᱢ ᱠᱚᱣᱟ, ᱫᱟᱠᱟᱧ ᱡᱚᱢ ᱞᱟᱦᱟ ᱠᱮᱫᱟ, ᱤᱧ ᱫᱚ ᱨᱮᱸᱜᱮᱡ ᱠᱤᱫᱤᱧᱟ᱾ ᱩᱱᱤ ᱠᱷᱚᱱ ᱢᱟ ᱤᱧ ᱞᱟᱹᱴᱩ ᱜᱮᱭᱟ᱾ ᱟᱨ ᱞᱟᱹᱴᱩ? ᱟᱫᱚ ᱞᱟᱹᱴᱩ ᱩᱛᱟᱹᱨ ᱟᱢ ᱫᱚ ᱱᱚᱣᱟ ᱫᱚ᱾ ᱦᱮᱸ, ᱩᱱᱤ ᱫᱚ ᱰᱚᱲᱚ ᱜᱚ, ᱱᱚᱛᱮ ᱨᱮᱠᱚ ᱫᱚ ᱰᱚᱲᱚ ᱜᱚ ᱠᱚ ᱢᱮᱛᱟ ᱠᱚᱣᱟ ᱞᱟᱹᱴᱩ ᱜᱚ ᱫᱚ᱾ ᱦᱮᱸ, ᱚᱱᱟᱜᱤᱧ ᱧᱮᱞ ᱦᱚᱪᱚ ᱠᱚᱣᱟ ᱱᱟᱦᱟᱜ ᱵᱚᱞᱮ᱾ ᱚᱱᱛᱮ ᱫᱚ ᱵᱷᱳᱴ ᱫᱚ ᱚᱱᱛᱮ ᱦᱚᱸ ᱱᱟᱥᱮᱱᱟᱜ ᱢᱮᱱᱟᱜ ᱠᱚᱣᱟ, ᱱᱚᱛᱮ ᱠᱚ ᱞᱟᱭᱤᱱ ᱟᱠᱟᱱᱟ, ᱱᱟᱥᱮᱱᱟᱜ ᱦᱮᱱᱟᱜ ᱠᱚᱣᱟ ᱟᱨ ᱪᱟᱵᱟᱜ ᱠᱟᱱᱟ ᱱᱟᱦᱟᱜ᱾ ᱟᱨ ᱱᱚᱛᱮ ᱦᱚᱸ ᱫᱩᱲᱩᱵ ᱵᱟᱲᱟ ᱦᱚᱲ ᱢᱤᱫ ᱵᱟᱨ ᱦᱮᱱᱟᱜ ᱠᱚᱜᱮᱭᱟ᱾ ᱱᱚᱜᱼᱚ ᱱᱩᱭ ᱵᱟᱹᱵᱩ ᱠᱚᱲᱟᱧ ᱟᱹᱜᱩ ᱟᱠᱟᱫᱮᱭᱟ᱾ ᱱᱚᱣᱟ ᱫᱚ ᱜᱤᱨᱤᱰᱤ ᱨᱮᱭᱟᱜ ᱜᱟᱹᱢᱵᱷᱨᱤᱭᱟ ᱟᱹᱛᱩ ᱨᱮᱱᱟᱜ ᱱᱚᱣᱟ ᱰᱩᱢᱨᱤ ᱠᱟᱱᱟ᱾ ᱟᱫᱚ ᱱᱚᱰᱮ ᱫᱚ ᱯᱷᱤᱞᱢᱤ ᱥᱩᱴᱤᱝ ᱥᱮ ᱵᱷᱤᱰᱤᱭᱳ ᱥᱩᱴᱤᱝ ᱮᱨᱤᱭᱟ ᱠᱟᱱ ᱛᱟᱵᱚᱱᱟ᱾ ᱟᱨ ᱱᱚᱣᱟ ᱜᱚᱴᱟ ᱱᱚᱰᱮᱱᱟᱜ ᱞᱳᱠᱮᱥᱚᱱ ᱜᱚᱴᱟ ᱯᱮ ᱧᱮᱞ ᱫᱟᱲᱮᱭᱟᱜ ᱠᱟᱱᱟ ᱱᱟᱛᱮ ᱦᱚᱸ ᱱᱚᱜᱼᱚᱭ᱾ ᱟᱨ ᱱᱚᱣᱟ ᱟᱹᱰᱤ ᱢᱚᱡᱽ ᱠᱟᱹᱴᱤᱡ ᱠᱟᱹᱴᱤᱡ ᱫᱷᱤᱨᱤ ᱠᱚ ᱢᱮᱱᱟᱜᱼᱟ, ᱱᱚᱝᱠᱟᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱫᱚ ᱱᱚᱰᱮᱧ ᱦᱮᱡ ᱟᱠᱟᱱ ᱛᱟᱵᱚᱱᱟ ᱱᱚᱛᱮ ᱰᱤᱭᱩᱴᱤ, ᱟᱫᱚ ᱱᱚᱣᱟ ᱠᱚ ᱮᱨᱤᱭᱟᱧ ᱧᱮᱞ ᱦᱚᱪᱚᱭᱮᱫ ᱯᱮ ᱛᱟᱵᱚᱱᱟ᱾ ᱱᱚᱰᱮ ᱦᱚᱸ ᱟᱭᱢᱟ ᱦᱤᱨᱳ ᱦᱤᱨᱳᱭᱤᱱ ᱠᱚ ᱦᱮᱡ ᱵᱟᱲᱟ ᱟᱠᱟᱱᱟ ᱟᱨ ᱠᱚ ᱥᱩᱴᱤᱝ ᱠᱟᱫᱟ᱾ ᱱᱩᱭ ᱵᱟᱹᱵᱩ ᱠᱚᱲᱟ ᱦᱚᱸ ᱞᱟᱹᱭ ᱫᱟ, ᱚᱠᱚᱭ ᱠᱚ ᱦᱮᱡ ᱵᱟᱲᱟ ᱞᱮᱱᱟ ᱱᱚᱰᱮ? ᱞᱟᱠᱷᱟᱱ ᱥᱚᱨᱮᱱᱮ ᱦᱮᱡ ᱞᱮᱱᱟ᱾ ᱞᱟᱠᱷᱟᱱ ᱥᱚᱨᱮᱱᱮ ᱦᱮᱡ ᱞᱮᱱᱟ᱾ ᱤᱱᱟᱹᱜᱮ, ᱦᱮᱸ? ᱦᱮᱸ, ᱟᱨ ᱵᱟᱭ ᱫᱤᱥᱟᱹᱭᱮᱫ ᱠᱚᱣᱟ, ᱚᱱᱠᱟ ᱟᱭᱢᱟ ᱦᱤᱨᱳ ᱦᱤᱨᱳᱭᱤᱱ ᱠᱚ ᱦᱮᱡ ᱟᱠᱟᱱᱟ᱾ ᱟᱫᱚ ᱚᱱᱟ ᱤᱭᱟᱹᱛᱮ ᱱᱩᱭ ᱵᱟᱹᱵᱩ ᱠᱟᱱᱟᱭ, ᱫᱮᱞᱟ ᱥᱮ ᱮᱴᱟᱜ ᱚᱠᱟ ᱠᱚᱨᱮ ᱠᱚ ᱥᱩᱴᱤᱝ ᱵᱟᱲᱟᱭ ᱛᱟᱯᱮᱭᱟ᱾ ᱟᱨ ᱞᱳᱠᱮᱥᱚᱱ ᱫᱚ ᱟᱹᱰᱤ ᱢᱚᱡᱽ ᱜᱮᱭᱟ ᱜᱚᱴᱟ ᱜᱮ᱾ ᱜᱤᱨᱤᱰᱤ ᱨᱮᱭᱟᱜ ᱱᱚᱣᱟ ᱪᱮᱫ ᱟᱹᱛᱩ ᱵᱮᱴᱟ? ᱞᱟᱞ ᱵᱷᱤᱛᱤᱭᱟᱹ᱾ ᱦᱮᱸ, ᱞᱟᱞ ᱵᱷᱤᱛᱤᱭᱟᱹ ᱟᱹᱛᱩ ᱨᱮ ᱰᱤᱭᱩᱴᱤ ᱱᱚᱰᱮᱧ ᱧᱮᱞ᱾ ᱟᱫᱚ ᱱᱩᱠᱩ ᱵᱟᱹᱵᱩ ᱠᱚᱲᱟ ᱫᱚ ᱱᱚᱰᱮᱱ ᱠᱚ ᱠᱟᱱ ᱜᱮᱭᱟ ᱠᱚ ᱟᱞᱚᱭ ᱟᱹᱛᱩ᱾ ᱦᱮᱸ, ᱟᱞᱚᱭ ᱟᱹᱛᱩ ᱨᱮᱱ, ᱟᱞᱚᱭ ᱴᱟᱲ ᱨᱮᱱ᱾ ᱟᱫᱚ ᱱᱩᱠᱩ ᱵᱟᱹᱵᱩ ᱠᱚᱲᱟ ᱥᱚᱸᱜᱮᱧ ᱧᱟᱯᱟᱢ ᱮᱱᱟ, ᱟᱹᱰᱤ ᱢᱚᱡᱽ ᱤᱧ ᱟᱹᱭᱠᱟᱹᱣ ᱠᱮᱫᱟ᱾ ᱡᱚᱛᱚ ᱜᱮ 7 ᱠᱞᱟᱥ ᱨᱮᱠᱚ ᱯᱟᱲᱦᱟᱜ ᱠᱟᱱᱟ᱾ ᱱᱩᱠᱩ ᱦᱚᱸ ᱱᱚᱰᱮ ᱰᱤᱭᱩᱴᱤ ᱠᱚ ᱮᱢᱟᱜ ᱠᱚ ᱛᱟᱦᱮᱸᱫ᱾ ᱱᱚᱣᱟ ᱤᱞᱮᱠᱥᱚᱱ ᱫᱚ ᱱᱚᱣᱟ ᱞᱟᱞ ᱵᱷᱤᱛᱤᱭᱟᱹ ᱟᱹᱛᱩ ᱨᱮᱜᱮ ᱢᱩᱪᱟᱹᱫ ᱮᱱᱟ᱾ ᱟᱫᱚ ᱱᱤᱛᱚᱜ ᱫᱚ ᱪᱟᱸᱫᱚ ᱦᱚᱸ ᱦᱟᱹᱥᱩᱨᱚᱜ ᱥᱮᱫ ᱪᱟᱞᱟᱣ ᱟᱠᱟᱱᱟ᱾ ᱱᱟᱛᱮ ᱪᱟᱸᱫᱚ ᱱᱚᱜᱼᱚᱭ ᱵᱚᱱ ᱧᱮᱞᱮ ᱠᱟᱱᱟ, ᱦᱟᱹᱥᱩᱨᱚᱜ ᱥᱮᱫ ᱪᱟᱞᱟᱣ ᱮᱱᱟ᱾ ᱤᱱᱟᱹ ᱠᱟᱛᱮ ᱱᱚᱜᱼᱚ ᱥᱠᱩᱞ ᱥᱮᱫ ᱨᱮ ᱚᱠᱟ ᱴᱷᱮᱱ ᱦᱩᱭᱱᱟ, ᱚᱸᱰᱮ ᱠᱷᱚᱱ ᱫᱚ ᱱᱚᱰᱮ ᱜᱟᱹᱰᱤ ᱞᱮ ᱞᱟᱜᱟᱣ ᱠᱟᱜᱼᱟ᱾ ᱱᱚᱣᱟ ᱜᱟᱹᱰᱤ, ᱱᱩᱠᱩ ᱵᱟᱹᱵᱩ ᱠᱚᱲᱟ ᱛᱟᱠᱚ ᱦᱚᱸ ᱰᱤᱭᱩᱴᱤ ᱠᱚ ᱦᱮᱡ ᱞᱮᱱᱟ, ᱛᱚ ᱢᱩᱪᱟᱹᱫ ᱮᱱ ᱛᱟᱞᱮᱭᱟ᱾ ᱟᱨ ᱦᱟᱱᱟ ᱥᱠᱩᱞ, ᱦᱟᱱᱮ ᱵᱚᱱ ᱧᱮᱞᱮᱫ ᱠᱟᱱ, ᱱᱚᱜᱼᱚ ᱱᱟ ᱥᱠᱩᱞ ᱨᱮᱜᱮ ᱰᱤᱭᱩᱴᱤ ᱞᱮ ᱦᱮᱡ ᱞᱮᱱᱟ᱾ ᱟᱫᱚ ᱤᱵᱷᱤᱮᱢ ᱠᱚ ᱡᱚᱛᱚ ᱠᱚ ᱯᱮᱠᱮᱴ ᱥᱟᱹᱛ ᱠᱮᱫᱟ ᱱᱤᱛᱚᱜ ᱫᱚ᱾ ᱟᱨ ᱢᱚᱸᱰᱷᱟᱜ ᱟᱞᱮ, ᱟᱨ ᱡᱚᱛᱚ ᱵᱷᱤᱰᱤᱭᱳ ᱮᱢᱚᱜ ᱠᱚ, ᱚᱠᱟ ᱵᱷᱳᱴ ᱮᱢᱚᱜ ᱠᱚ ᱛᱟᱦᱮᱸ ᱠᱟᱱᱟ, ᱩᱱᱠᱩ ᱦᱚᱸᱠᱚ ᱪᱟᱞᱟᱣ ᱪᱟᱵᱟᱭᱮᱱᱟ᱾ ᱟᱨ ᱱᱚᱛᱮ ᱢᱤᱫ ᱵᱟᱨ ᱢᱚᱴᱨᱟ ᱠᱚᱞᱮ ᱞᱟᱫᱮ ᱴᱷᱤᱠ ᱠᱟᱜᱼᱟ, ᱚᱱᱟ ᱢᱚᱴᱨᱟ ᱦᱚᱸ ᱱᱚᱛᱮ ᱵᱚᱱ ᱧᱮᱞᱟ᱾ ᱱᱩᱭ ᱢᱤᱫᱴᱮᱱ ᱢᱚᱴᱨᱟ ᱚᱸᱰᱮ ᱡᱩᱛᱮᱫ ᱠᱟᱱ ᱛᱟᱹᱞᱤᱧᱟ, ᱛᱟᱦᱞᱮ ᱞᱟᱫᱮ ᱵᱟᱲᱟ ᱠᱟᱛᱮ ᱱᱚᱜᱼᱚ ᱱᱟ ᱠᱚᱨᱮ᱾ ᱟᱨ ᱱᱤᱭᱟᱹ ᱠᱟᱹᱴᱤᱡ ᱜᱟᱹᱰᱤ ᱛᱮᱜᱮ ᱪᱟᱞᱟᱜ ᱦᱩᱭᱩᱜᱼᱟ ᱛᱮᱦᱮᱧ ᱫᱚ᱾ ᱤᱧᱟᱹᱜ ᱵᱷᱤᱰᱤᱭᱳ ᱫᱚ ᱱᱤᱝᱠᱟ ᱜᱮ, ᱟᱨᱦᱚᱸ ᱛᱟᱺᱜᱤ ᱛᱟᱦᱮᱸ ᱨᱮ ᱛᱟᱦᱮᱱ ᱛᱟᱵᱚᱱ ᱯᱮ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱤᱱᱟᱹ ᱦᱟᱹᱵᱤᱡ ᱛᱮ ᱡᱚᱦᱟᱨ᱾